ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱵᱤᱪᱟᱹᱨᱤᱭᱟᱹ ᱢᱟᱱᱚᱛᱟᱱ ᱮᱱ ᱠᱚᱴᱮᱥᱣᱚᱨ ᱥᱤᱝ ᱟᱨ ᱵᱤᱪᱟᱹᱨᱤᱭᱟᱹ ᱢᱟᱱᱚᱛᱟᱱ ᱢᱚᱦᱟᱫᱮᱵᱚᱱ ᱛᱟᱹᱠᱤᱱ ᱫᱚ ᱥᱩᱯᱨᱤᱢ ᱠᱳᱨᱴ ᱨᱤᱱ ᱵᱤᱪᱟᱹᱨᱤᱭᱟᱹ ᱞᱮᱠᱟᱛᱮᱭ ᱵᱟᱦᱟᱞ ᱠᱮᱫ ᱠᱤᱱᱟ᱾ ᱵᱤᱪᱟᱹᱨᱤᱭᱟᱹ ᱢᱟᱱᱚᱛᱟᱱ ᱮᱱ ᱠᱚᱴᱮᱥᱣᱚᱨ ᱥᱤᱝ ᱫᱚ ᱱᱤᱛᱚᱜ ᱡᱚᱢᱢᱩ ᱠᱟᱥᱢᱤᱨ ᱟᱨ ᱞᱟᱫᱟᱠᱷ ᱦᱟᱭ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱟᱨ ᱵᱤᱪᱟᱹᱨᱤᱭᱟᱹ ᱢᱟᱱᱚᱛᱟᱱ ᱢᱚᱦᱟᱫᱮᱵᱚᱱ ᱫᱚ ᱢᱟᱫᱽᱨᱟᱡᱽ ᱦᱟᱭ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱞᱮᱠᱟᱛᱮ ᱢᱮᱱᱟᱭᱟ᱾ ᱟᱹᱠᱤᱱ ᱡᱮ ᱦᱤᱞᱚᱜ ᱠᱤᱱ ᱠᱷᱚᱡᱚᱜᱼᱟ, ᱮᱱ ᱦᱤᱞᱚᱜ ᱠᱷᱚᱱ ᱜᱮ ᱩᱱᱠᱤᱱ ᱫᱚ ᱥᱩᱯᱨᱤᱢ ᱠᱳᱨᱴ ᱨᱤᱱ ᱵᱤᱪᱟᱹᱨᱤᱭᱟᱹ ᱞᱮᱠᱟᱛᱮ ᱠᱟᱹᱢᱤ ᱠᱤᱱ ᱮᱦᱚᱵ ᱫᱟᱲᱮᱭᱟᱜᱼᱟ ᱢᱮᱱᱛᱮ ᱞᱟᱹᱭ ᱟᱠᱟᱱᱟ᱾ ᱵᱤᱫᱮᱥ ᱫᱚᱯᱛᱚᱨ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱫᱚ ᱛᱮᱦᱮᱧ ᱵᱟᱨ ᱢᱟᱦᱟ ᱨᱤ ᱥᱟᱸᱜᱷᱟᱨ ᱨᱮ ᱢᱚᱨᱤᱥᱟᱥ ᱛᱮᱭ ᱥᱮᱴᱮᱨ ᱟᱠᱟᱱᱟ᱾ ᱟᱡᱟᱜ ᱚᱱᱟ ᱥᱟᱸᱜᱷᱟᱨ ᱠᱷᱟᱹᱛᱤᱨ ᱵᱟᱱᱟᱨ ᱫᱤᱥᱚᱢ ᱢᱩᱫᱽᱨᱮ ᱥᱟᱹᱜᱟᱹᱭ ᱫᱚ ᱟᱨᱦᱚᱸ ᱜᱟᱹᱦᱤᱨ ᱜᱟᱹᱰᱤᱭᱚᱜᱼᱟ ᱢᱮᱱᱛᱮ ᱩᱱᱤ ᱫᱚ ᱢᱤᱫ ᱥᱳᱥᱟᱞ ᱢᱤᱰᱤᱭᱟ ᱯᱳᱥᱴ ᱨᱮᱭ ᱞᱟᱹᱭ ᱟᱠᱟᱫᱼᱟ᱾ ᱢᱟᱱᱚᱛᱟᱱ ᱡᱚᱭᱥᱚᱝᱠᱚᱨ ᱫᱚ ᱟᱡᱟᱜ ᱥᱟᱸᱜᱷᱟᱨ ᱨᱮ ᱚᱱᱟ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱯᱨᱚᱵᱤᱱ ᱡᱩᱜᱽᱱᱚᱛ ᱥᱟᱞᱟᱜ ᱮ ᱫᱩᱲᱩᱵ ᱢᱤᱫᱚᱜᱼᱟ᱾ ᱩᱱᱤ ᱫᱚ ᱚᱱᱟ ᱫᱤᱥᱚᱢ ᱨᱤᱱ ᱮᱴᱟᱜ ᱢᱚᱱᱛᱨᱤ ᱠᱚ ᱥᱟᱞᱟᱜ ᱦᱚᱸ ᱵᱟᱨ ᱯᱟᱦᱴᱟ ᱨᱤ ᱫᱩᱯᱲᱩᱵ ᱨᱮᱭ ᱥᱮᱞᱮᱫᱚᱜᱼᱟ᱾ ᱢᱚᱨᱤᱥᱟᱥ ᱨᱤᱱ ᱧᱩᱢ ᱩᱨᱩᱢ ᱞᱤᱰᱟᱨ ᱠᱚ ᱥᱟᱞᱟᱜ ᱦᱚᱸ ᱩᱱᱤ ᱫᱚᱭ ᱨᱚᱯᱚᱲᱟ ᱢᱮᱱᱛᱮ ᱵᱟᱰᱟᱭ ᱟᱠᱟᱱᱟ᱾ 2016 ᱥᱟᱹᱦᱤᱛ ᱨᱮᱭᱟᱜ ᱥᱠᱩᱞ ᱥᱟᱨᱵᱷᱤᱥ ᱠᱚᱢᱤᱥᱚᱱᱟᱜ ᱯᱩᱨᱟᱹ ᱯᱮᱱᱮᱞ ᱵᱟᱹᱛᱤᱞ ᱠᱟᱜ ᱱᱤᱭᱟᱹ ᱦᱟᱭ ᱠᱳᱨᱴᱟᱜ ᱨᱟᱭ ᱪᱮᱞᱮᱧᱡᱽ ᱠᱟᱛᱮ ᱦᱩᱭ ᱟᱠᱟᱱ ᱢᱟᱢᱞᱟ ᱨᱮ ᱛᱮᱦᱮᱧᱟᱜ ᱦᱤᱭᱟᱨᱤᱝ ᱢᱮᱱᱮᱠ ᱥᱩᱱᱟᱹᱱᱤ ᱨᱮ ᱥᱩᱯᱨᱤᱢ ᱠᱳᱨᱴ ᱫᱚ ᱟᱨᱦᱚᱸ 3 ᱦᱟᱯᱛᱟ ᱚᱠᱛᱚᱭ ᱠᱷᱚᱡ ᱟᱠᱟᱫᱼᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱰᱤ ᱣᱟᱭ ᱪᱚᱱᱫᱨᱚᱪᱩᱲ ᱵᱮᱧᱪ ᱫᱚ ᱛᱮᱦᱮᱧ ᱮ ᱞᱟᱹᱭ ᱟᱠᱟᱫᱼᱟ ᱡᱮ ᱩᱱᱠᱩ ᱫᱚ ᱢᱟᱲᱟᱝ ᱚᱱᱟ ᱢᱟᱢᱞᱟ ᱥᱟᱞᱟᱜ ᱡᱚᱯᱲᱟᱣ ᱢᱮᱱᱟᱜ ᱠᱚ ᱢᱚᱬᱮ ᱯᱟᱦᱴᱟ ᱨᱮᱭᱟᱜ ᱠᱟᱛᱷᱟ ᱠᱚ ᱟᱸᱡᱚᱢᱟ᱾ ᱯᱚᱪᱷᱤᱢ ᱵᱟᱝᱞᱟ ᱯᱚᱱᱚᱛ ᱥᱚᱨᱠᱟᱨ, ᱥᱤᱵᱤᱟᱭ, ᱮᱥᱮᱥᱥᱤ ᱢᱩᱲᱮ ᱢᱟᱢᱞᱟ ᱟᱠᱟᱫ ᱟᱨ ᱡᱟᱦᱟᱸᱭ ᱠᱚᱣᱟᱜ ᱪᱟᱹᱠᱨᱤ ᱪᱟᱞᱟᱣ ᱟᱠᱟᱱ ᱛᱟᱠᱚᱣᱟ, ᱩᱱᱠᱩ ᱢᱚᱬᱮ ᱯᱟᱦᱴᱟ ᱨᱤᱱ ᱥᱟᱱᱟᱢ ᱠᱚᱜᱮ ᱫᱟᱨᱟᱭ ᱠᱟᱱ 2 ᱦᱟᱯᱛᱟ ᱵᱷᱤᱛᱨᱤ ᱨᱮ ᱟᱠᱚᱣᱟᱜ ᱡᱮ ᱡᱟᱦᱟᱨᱟᱜ ᱠᱟᱛᱷᱟ ᱵᱟᱲᱟᱭ ᱦᱚᱪᱚ ᱞᱟᱹᱜᱤᱫ ᱛᱮ ᱞᱟᱹᱭ ᱟᱠᱟᱱᱟ᱾ ᱤᱱᱟᱹ ᱛᱟᱭᱚᱢ ᱜᱮ ᱢᱟᱢᱞᱟ ᱨᱮᱭᱟᱜ ᱫᱟᱨᱟᱭ ᱠᱟᱱ ᱦᱤᱭᱟᱨᱤᱝ ᱫᱚ ᱟᱜᱚᱥᱴ ᱪᱟᱸᱫᱚ ᱨᱮᱭᱟᱜ ᱯᱩᱭᱞᱩ ᱦᱟᱯᱛᱟ ᱨᱮ ᱦᱩᱭᱩᱜᱼᱟ᱾ ᱮᱥᱮᱥᱥᱤ ᱮᱥᱮᱥᱥᱤ ᱨᱮᱭᱟᱜ ᱟᱭ ᱩᱢᱟᱹᱱ 26,000 ᱪᱟᱹᱠᱨᱤ ᱵᱟᱹᱛᱤᱞ ᱨᱮᱭᱟᱜ ᱚᱱᱟ ᱢᱟᱢᱞᱟ ᱨᱮ ᱛᱮᱦᱮᱧᱟᱜ ᱦᱤᱭᱟᱨᱤᱝ ᱮᱛᱚᱦᱚᱵ ᱛᱟᱭᱚᱢ ᱜᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ, ᱟᱠᱚ ᱫᱚ ᱚᱱᱟ ᱱᱤᱭᱟᱹ ᱢᱤᱫᱴᱟᱝ ᱦᱚᱞᱚᱯᱷᱱᱟᱢᱟ ᱠᱳᱨᱴ ᱨᱮ ᱡᱚᱢᱟ ᱥᱟᱱᱟᱭᱮᱫ ᱠᱚᱣᱟ᱾ ᱮᱥᱮᱥᱥᱤ ᱦᱚᱸ ᱥᱩᱯᱨᱤᱢ ᱠᱳᱨᱴ ᱨᱮ ᱟᱠᱚᱣᱟᱜ ᱦᱚᱞᱚᱯᱷᱱᱟᱢᱟ ᱠᱚ ᱮᱢᱟ ᱢᱮᱱᱛᱮ ᱠᱚ ᱞᱟᱹᱭ ᱠᱮᱫᱼᱟ᱾ ᱥᱩᱯᱨᱤᱢ ᱠᱳᱨᱴ ᱫᱚ ᱵᱟᱱᱟᱨ ᱯᱟᱦᱴᱟ ᱨᱮᱭᱟᱜ ᱠᱟᱛᱷᱟ ᱟᱸᱡᱚᱢ ᱞᱟᱹᱜᱤᱫ ᱛᱮ ᱱᱳᱰᱟᱞ ᱠᱟᱣᱩᱱᱥᱤᱞᱟᱨ ᱵᱟᱦᱟᱞᱤ ᱨᱮᱭᱟᱜ ᱠᱟᱛᱷᱟ ᱠᱚ ᱞᱟᱹᱭ ᱠᱮᱫᱼᱟ᱾ ᱩᱱᱠᱩ ᱢᱚᱬᱮ ᱯᱟᱦᱴᱟ ᱵᱮᱜᱚᱨ ᱦᱚᱸ ᱡᱟᱦᱟᱸᱭ ᱡᱩᱫᱤ ᱚᱱᱟ ᱢᱟᱢᱞᱟ ᱤᱫᱤ ᱠᱟᱛᱮ ᱡᱟᱦᱟᱱᱟᱜ ᱞᱟᱹᱭ ᱥᱟᱱᱟᱭᱮᱫ ᱠᱚᱣᱟ, ᱮᱱᱠᱷᱟᱱ ᱩᱱᱠᱩ ᱦᱚᱸ 2 ᱦᱟᱯᱛᱟ ᱵᱷᱤᱛᱨᱤ ᱨᱮ ᱟᱠᱚᱣᱟᱜ ᱠᱟᱛᱷᱟ ᱚᱞ ᱵᱮᱞ ᱛᱟᱞᱟᱛᱮ ᱠᱳᱨᱴ ᱨᱮᱠᱚ ᱞᱟᱹᱭ ᱫᱟᱲᱮᱭᱟᱜᱼᱟ ᱢᱮᱱᱛᱮ ᱦᱚᱸ ᱞᱟᱹᱭ ᱟᱠᱟᱱᱟ᱾ ᱥᱤᱵᱤᱟᱭ ᱫᱚ ᱱᱤᱴ ᱵᱤᱱᱤᱰ ᱨᱮᱭᱟᱜ ᱠᱩᱠᱞᱤ ᱥᱟᱠᱟᱢ ᱯᱷᱟᱸᱥ ᱢᱟᱢᱞᱟ ᱨᱮ ᱦᱟᱡᱟᱨᱤᱵᱟᱜᱽ ᱠᱷᱚᱱ ᱟᱨᱦᱚᱸ ᱢᱤᱫ ᱦᱚᱲ ᱠᱚ ᱮᱨᱮᱥᱴ ᱠᱮᱫᱮᱭᱟ᱾ ᱯᱟᱨᱚᱢᱮᱱ ᱧᱤᱫᱟᱹ ᱜᱮ ᱩᱱᱤ ᱫᱚ ᱮᱞᱟᱠᱟ ᱨᱮᱭᱟᱜ ᱢᱤᱫᱴᱟᱝ ᱜᱮᱥᱴ ᱦᱟᱣᱩᱥ ᱠᱷᱚᱱ ᱠᱚ ᱥᱟᱵ ᱟᱠᱟᱫᱮᱭᱟ᱾ ᱩᱱᱤ ᱴᱷᱮᱱ ᱠᱷᱚᱱ ᱟᱭᱢᱟ ᱟᱹᱰᱤ ᱜᱚᱱᱚᱝᱟᱱ ᱱᱩᱛᱷᱤ ᱥᱟᱠᱟᱢ ᱠᱚ ᱧᱟᱢ ᱟᱠᱟᱱᱟ᱾ ᱩᱱᱤ ᱢᱮᱥᱟ ᱠᱟᱛᱮ ᱥᱤᱵᱤᱟᱭ ᱫᱚ ᱦᱟᱡᱟᱨᱤᱵᱟᱜᱽ ᱠᱷᱚᱱ ᱱᱤᱴ ᱵᱤᱱᱤᱰ ᱨᱮᱭᱟᱜ ᱠᱩᱠᱞᱤ ᱥᱟᱠᱟᱢ ᱯᱷᱟᱸᱥ ᱢᱟᱢᱞᱟ ᱨᱮ ᱢᱚᱬᱮ ᱦᱚᱲ ᱠᱚ ᱮᱨᱮᱥᱴ ᱠᱮᱫ ᱠᱚᱣᱟ᱾ ᱱᱚᱛᱮ, ᱮᱱᱯᱷᱳᱨᱥᱢᱮᱱᱴ ᱰᱟᱭᱨᱮᱠᱴᱚᱨᱮᱴ, ᱤᱰᱤ ᱫᱚ ᱛᱮᱦᱮᱧ ᱢᱟᱨᱮᱱ ᱟᱨᱡᱮᱰᱤ ᱮᱢᱮᱞᱮ ᱢᱟᱱᱚᱛᱟᱱ ᱜᱩᱞᱟᱵ ᱡᱟᱫᱚᱵᱟᱜ ᱡᱩᱫᱟᱹ ᱡᱩᱫᱟᱹ ᱴᱷᱤᱠᱟᱹᱱᱟ ᱨᱮᱠᱚ ᱛᱚᱞᱟᱥ ᱠᱮᱫᱼᱟ᱾ ᱵᱮᱼᱟᱹᱱ ᱦᱚᱨᱟ ᱨᱮ ᱠᱟᱹᱣᱰᱤ ᱯᱟᱨᱚᱢ ᱢᱟᱢᱞᱟ ᱨᱮ ᱛᱮᱦᱮᱧ ᱥᱮᱛᱟᱜ 6 ᱴᱟᱲᱟᱝ ᱠᱷᱚᱱ ᱢᱤᱫ ᱛᱮ ᱯᱟᱴᱱᱟ, ᱯᱩᱱᱮ ᱟᱨ ᱢᱚᱫᱷᱩᱵᱚᱱᱤ ᱨᱮ ᱚᱱᱟ ᱛᱚᱞᱟᱥ ᱫᱚ ᱦᱩᱭ ᱞᱮᱱ ᱛᱟᱦᱮᱸᱫ᱾ 2015 ᱥᱟᱞ ᱨᱮ ᱢᱟᱱᱚᱛᱟᱱ ᱜᱩᱞᱟᱵ ᱡᱟᱫᱚᱵ ᱫᱚ ᱢᱚᱫᱷᱩᱵᱚᱱᱤ ᱨᱮᱭᱟᱜ ᱡᱷᱚᱧᱡᱚᱯᱩᱨ ᱴᱷᱟᱶ ᱨᱮ ᱡᱤᱛᱠᱟᱹᱨ ᱠᱟᱛᱮ ᱮᱢᱮᱞᱮ ᱞᱮᱱᱟ᱾ ᱛᱚᱵᱮ ᱦᱟᱞᱮ ᱜᱮ ᱦᱩᱭᱮᱱ 2024 ᱥᱟᱹᱦᱤᱛ ᱨᱮᱭᱟᱜ ᱞᱳᱠᱥᱚᱵᱷᱟ ᱵᱟᱪᱷᱱᱟᱣ ᱨᱮ ᱩᱱᱤ ᱫᱚ ᱵᱚᱦᱩᱡᱚᱱ ᱥᱚᱢᱟᱡᱽ ᱯᱟᱨᱴᱤ ᱨᱤᱱᱤᱡ ᱨᱟᱹᱥᱤᱭᱟᱹ ᱞᱮᱠᱟᱛᱮ ᱵᱷᱳᱴ ᱨᱮᱭ ᱦᱟᱹᱨᱣᱟᱹ ᱟᱠᱟᱱᱟ᱾ ᱨᱟᱝᱜᱟᱯᱟᱱᱤ ᱴᱷᱮᱱ ᱦᱩᱭ ᱞᱮᱱ ᱠᱟᱧᱪᱚᱱᱡᱚᱝᱜᱟ ᱮᱠᱥᱯᱨᱮᱥ ᱨᱮᱞ ᱜᱟᱹᱰᱤ ᱵᱮᱜᱷᱚᱴᱚᱱ ᱨᱮᱭᱟᱜ ᱤᱱᱠᱣᱟᱭᱨᱤ ᱨᱮ ᱨᱮᱞᱟᱜ ᱜᱮ ᱵᱷᱩᱞ ᱛᱟᱦᱮᱸ ᱠᱟᱱᱟ ᱢᱮᱱᱛᱮ ᱵᱟᱰᱟᱭᱮᱱᱟ᱾ ᱩᱛᱛᱚᱨ ᱯᱩᱨᱩᱵ ᱥᱤᱢᱟᱹ ᱱᱟᱠᱷᱟ ᱨᱮᱞ ᱨᱤᱱᱤᱡ ᱢᱩᱠᱷᱤᱭᱟᱹ ᱥᱩᱨᱩᱠᱷᱤᱭᱟᱹ ᱠᱚᱢᱤᱥᱚᱱᱟᱨ ᱢᱟᱱᱚᱛᱟᱱ ᱡᱚᱱᱚᱠ ᱠᱩᱢᱟᱨ ᱜᱚᱨᱜᱽ ᱡᱟᱦᱟᱸ ᱨᱤᱯᱳᱨᱴ ᱮ ᱥᱟᱢᱟᱝ ᱠᱮᱫᱼᱟ, ᱚᱱᱟ ᱨᱮᱜᱮ ᱚᱱᱟ ᱠᱟᱛᱷᱟ ᱫᱚ ᱞᱟᱹᱭ ᱟᱠᱟᱱᱟ᱾ ᱥᱤᱜᱽᱱᱟᱞᱤᱝ ᱵᱮᱵᱚᱥᱛᱷᱟ ᱨᱮᱭᱟᱜ ᱡᱟᱦᱟᱸ ᱴᱨᱮᱱᱤᱝ ᱢᱮᱱᱮᱡᱟᱨ, ᱥᱴᱮᱥᱚᱱ ᱢᱟᱥᱴᱟᱨ ᱟᱨ ᱴᱨᱮᱱ ᱰᱨᱟᱭᱵᱷᱟᱨ ᱠᱚᱣᱟᱜ ᱛᱟᱦᱮᱸ ᱞᱟᱹᱠᱛᱤ ᱛᱟᱦᱮᱸ ᱠᱟᱱᱟ, ᱚᱱᱟ ᱫᱚ ᱩᱱᱠᱩᱣᱟᱜ ᱵᱟᱝ ᱛᱟᱦᱮᱸ ᱠᱟᱱᱟ ᱢᱮᱱᱛᱮ ᱨᱤᱯᱳᱨᱴ ᱨᱮ ᱞᱟᱹᱭ ᱟᱠᱟᱱᱟ᱾ ᱢᱟᱞᱜᱟᱹᱰᱤ ᱨᱤᱱᱤᱡ ᱰᱨᱟᱭᱵᱷᱟᱨ ᱦᱚᱸ ᱴᱷᱤᱠ ᱥᱟᱺᱦᱤᱡ ᱮ ᱞᱟᱜᱟᱭᱮᱫ ᱛᱟᱦᱮᱸᱫᱼᱟ ᱥᱮ ᱵᱟᱝ, ᱚᱱᱟ ᱠᱩᱠᱞᱤ ᱦᱚᱸ ᱨᱮᱞ ᱯᱟᱦᱴᱟ ᱠᱷᱚᱱ ᱨᱟᱠᱟᱵ ᱦᱩᱭ ᱞᱮᱱᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 17 ᱡᱩᱱ ᱦᱤᱞᱚᱜ ᱨᱮᱭᱟᱜ ᱚᱱᱟ ᱨᱮᱞ ᱜᱟᱹᱰᱤ ᱵᱮᱜᱷᱚᱴᱚᱱ ᱛᱮ ᱢᱟᱞᱜᱟᱹᱰᱤ ᱨᱤᱱᱤᱡ ᱰᱨᱟᱭᱵᱷᱟᱨ ᱜᱷᱟᱞᱚ 11 ᱦᱚᱲᱟᱜ ᱡᱤᱣᱤ ᱵᱟᱹᱛᱤ ᱤᱬᱤᱡ ᱞᱮᱱ ᱛᱟᱠᱚᱣᱟ᱾ ᱛᱮᱞᱮᱝᱜᱟᱱᱟ ᱥᱚᱨᱠᱟᱨ ᱫᱚ ᱪᱟᱥᱵᱟᱥ ᱨᱮᱭᱟᱜ ᱨᱤᱱ ᱠᱟᱹᱣᱰᱤ ᱢᱩᱠᱩᱵ ᱠᱟᱜ ᱨᱮᱭᱟᱜ ᱠᱟᱛᱷᱟ ᱠᱚ ᱪᱷᱟᱹᱴᱭᱟᱹᱨ ᱠᱮᱫᱼᱟ᱾ ᱡᱷᱚᱛᱚᱢ ᱪᱟᱹᱥᱤ ᱠᱚᱜᱮ 2 ᱞᱟᱠᱷ ᱴᱟᱠᱟ ᱠᱟᱛᱮ ᱨᱤᱱ ᱠᱟᱹᱣᱰᱤ ᱢᱩᱠᱩᱵ ᱨᱮᱭᱟᱜ ᱥᱩᱵᱤᱫᱷᱟ ᱠᱚ ᱧᱟᱢᱟ ᱢᱮᱱᱛᱮ ᱦᱩᱠᱩᱢ ᱟᱠᱟᱱᱟ᱾ ᱛᱚᱵᱮ ᱡᱟᱦᱟᱸᱭ ᱜᱷᱟᱨᱚᱸᱡᱽ ᱠᱚᱣᱟᱜ ᱠᱷᱟᱫᱽᱫᱚ ᱥᱩᱨᱚᱠᱠᱷᱟ ᱠᱟᱨᱰ ᱢᱮᱱᱟᱜ ᱛᱟᱠᱚᱣᱟ, ᱩᱱᱠᱩ ᱜᱮ ᱚᱱᱟ ᱨᱤᱱ ᱢᱩᱠᱩᱵ ᱨᱮᱭᱟᱜ ᱠᱟᱹᱣᱰᱤ ᱥᱩᱵᱤᱫᱷᱟ ᱫᱚᱠᱚ ᱧᱟᱢᱟ ᱢᱮᱱᱛᱮ ᱞᱟᱹᱭ ᱟᱠᱟᱱᱟ᱾ ᱯᱟᱨᱚᱢᱮᱱ 2018 ᱥᱟᱹᱦᱤᱛ ᱨᱮᱭᱟᱜ 12 ᱰᱤᱥᱮᱢᱵᱚᱨ ᱠᱷᱚᱱ 2023 ᱥᱟᱹᱦᱤᱛ ᱨᱮᱭᱟᱜ 9 ᱰᱤᱥᱮᱢᱵᱚᱨ ᱢᱟᱹᱦᱤᱛ ᱵᱷᱤᱛᱨᱤ ᱨᱮ ᱡᱟᱦᱟᱸᱭ ᱪᱟᱹᱥᱤ ᱠᱚ ᱨᱤᱱ ᱠᱟᱹᱣᱰᱤ ᱠᱚ ᱦᱟᱛᱟᱣ ᱟᱠᱟᱫᱼᱟ, ᱩᱱᱠᱩ ᱜᱮ ᱚᱱᱟ ᱥᱩᱵᱤᱫᱷᱟ ᱠᱚ ᱧᱟᱢᱟ ᱢᱮᱱᱛᱮ ᱦᱚᱸ ᱞᱟᱹᱭ ᱛᱚᱨᱟ ᱟᱠᱟᱱᱟ᱾ ᱡᱚᱢᱢᱩ ᱠᱟᱥᱢᱤᱨ ᱨᱮᱭᱟᱜ ᱰᱳᱰᱰᱟ ᱡᱤᱞᱟᱹ ᱨᱮ ᱡᱚᱝᱜᱤ ᱠᱚ ᱥᱟᱞᱟᱜ ᱥᱮᱸᱜᱮᱞ ᱴᱩᱴᱤ ᱛᱮᱯᱮᱨᱟᱝ ᱛᱮ ᱢᱤᱫ ᱚᱯᱷᱤᱥᱟᱨ ᱠᱷᱟᱥ ᱚᱯᱟᱨᱮᱥᱚᱱ ᱜᱨᱩᱯ, SOG, ᱢᱤᱫ ᱡᱚᱣᱟᱱ ᱜᱷᱟᱞᱚᱜ, ᱢᱚᱬᱮ ᱦᱚᱲ ᱫᱩᱜ ᱫᱟᱨᱟᱢ ᱯᱷᱟᱹᱫ ᱠᱚᱣᱟᱜ ᱡᱤᱣᱤ ᱵᱟᱹᱛᱤ ᱤᱬᱤᱡ ᱮᱱ ᱛᱟᱠᱚᱣᱟ᱾ ᱩᱱᱠᱩ ᱢᱩᱫᱽᱨᱮ ᱢᱤᱫ ᱦᱚᱲ ᱫᱚᱭ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱫᱟᱨᱡᱤᱞᱤᱝ ᱨᱮᱭᱟᱜ ᱞᱮᱵᱚᱝ ᱨᱤᱱᱤᱡ ᱠᱮᱯᱴᱮᱱ ᱵᱨᱤᱡᱮᱥ ᱛᱷᱟᱯᱟ᱾ ᱟᱠᱟᱥᱵᱟᱱᱤ ᱡᱚᱢᱢᱩ ᱨᱤᱱᱤᱡ ᱠᱷᱚᱵᱚᱨᱤᱭᱟᱹ ᱵᱟᱰᱟᱭ ᱦᱚᱪᱚ ᱟᱠᱟᱫ ᱞᱮᱭᱟ ᱡᱮ ᱯᱟᱨᱚᱢᱮᱱ ᱧᱤᱫᱟᱹ 8 ᱴᱟᱲᱟᱝ ᱚᱠᱛᱮ ᱰᱳᱰᱰᱟ ᱨᱮᱭᱟᱜ ᱫᱷᱟᱨᱤᱜᱳᱴ ᱮᱞᱟᱠᱟ ᱨᱮ ᱡᱚᱝᱜᱤ ᱠᱚᱠᱚ ᱡᱟᱣᱨᱟ ᱟᱠᱟᱱᱟ ᱢᱮᱱᱛᱮ ᱠᱷᱚᱵᱚᱨ ᱧᱟᱢ ᱛᱟᱭᱚᱢ ᱜᱮ ᱢᱤᱞᱤᱴᱟᱨᱤ ᱨᱤᱱ ᱠᱷᱟᱥ ᱚᱯᱟᱨᱮᱥᱚᱱ ᱜᱨᱩᱯ, ᱨᱟᱥᱴᱨᱤᱭᱚ ᱨᱟᱭᱯᱷᱮᱞᱥ ᱟᱨ ᱡᱚᱢᱢᱩ ᱠᱟᱥᱢᱤᱨ ᱯᱩᱞᱤᱥ ᱡᱩᱢᱤᱫ ᱛᱮᱠᱚ ᱡᱟᱨᱯᱟ ᱠᱮᱫᱼᱟ᱾ ᱵᱟᱱᱟᱨ ᱯᱟᱦᱴᱟ ᱨᱮ ᱢᱩᱫᱽᱨᱮ 20 ᱴᱤᱲᱤᱡ ᱠᱷᱚᱱ ᱦᱚᱸ ᱰᱷᱮᱨ ᱚᱠᱛᱚ ᱫᱷᱩᱨᱤᱭᱟᱹ ᱥᱮᱸᱜᱮᱞ ᱴᱩᱴᱤ ᱛᱮᱨᱟᱝ ᱫᱚ ᱦᱩᱭ ᱞᱮᱱᱟ᱾ ᱥᱩᱭᱰᱮᱱ ᱳᱯᱮᱱ ᱴᱮᱱᱤᱥ ᱠᱷᱮᱞᱳᱰ ᱦᱮᱯᱨᱟᱣ ᱨᱮ ᱛᱮᱦᱮᱧ ᱠᱚᱲᱟ ᱠᱚᱣᱟᱜ ᱥᱤᱝᱜᱮᱞᱥ ᱨᱮ ᱵᱷᱟᱨᱚᱛ ᱨᱤᱱᱤᱡ ᱥᱩᱢᱤᱛ ᱱᱟᱜᱟᱞ ᱟᱨ ᱥᱩᱭᱰᱮᱱ ᱨᱤᱱᱤᱡ ᱮᱞᱤᱭᱟᱥ ᱭᱟᱱ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱜᱩᱨᱩ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱳᱞᱟᱨ ᱮᱱᱟᱨᱡᱤ ᱨᱮᱱᱟᱜ ᱵᱮᱵᱚᱦᱟᱨ ᱵᱟᱵᱚᱫ ᱛᱮ ᱛᱷᱩᱛᱤ᱾ ᱛᱷᱩᱛᱤᱭᱮᱫᱟᱭ ᱜᱩᱨᱩᱯᱚᱫᱚ ᱥᱚᱨᱮᱱ᱾ ᱤᱭᱩᱡᱽ ᱚᱯᱷ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱨᱮᱭᱟᱜ ᱵᱮᱣᱦᱟᱨ᱾ ᱦᱟᱦᱟᱲᱟᱜ ᱜᱮ ᱱᱩᱢᱤᱱ ᱢᱟᱨᱟᱝ ᱫᱷᱟᱹᱨᱛᱤ ᱯᱩᱨᱤ᱾ ᱱᱟᱱᱟ ᱦᱩᱱᱟᱹᱨ ᱡᱤᱱᱤᱥ ᱠᱚᱛᱮ ᱥᱟᱡᱟᱣ ᱟᱠᱟᱱᱟ ᱱᱚᱣᱟ ᱫᱷᱟᱹᱨᱛᱤ ᱵᱟᱜᱽᱣᱟᱱ᱾ ᱥᱟᱱᱟᱢᱟᱜ ᱠᱚᱜᱮ ᱟᱭᱢᱟ ᱜᱚᱱᱚᱝ ᱟᱱᱟᱜ ᱠᱟᱱᱟ᱾ ᱚᱱᱟ ᱠᱚᱨᱮᱱᱟᱜ ᱜᱚᱱᱚᱝ ᱫᱚ ᱩᱱ ᱨᱮᱜᱮ ᱵᱩᱡᱷᱟᱹᱜᱼᱟ, ᱚᱱᱟ ᱡᱤᱱᱤᱥ ᱡᱚᱠᱷᱚᱱ ᱟᱯᱱᱟᱨᱟᱜ ᱨᱮᱸᱜᱮᱡ ᱥᱮ ᱚᱵᱷᱟᱵᱮ ᱯᱩᱨᱩᱱᱟ᱾ ᱥᱟᱬᱮᱥᱤᱭᱟᱹ ᱠᱚᱠᱚ ᱢᱮᱱ ᱮᱫᱟ, ᱫᱷᱚᱱ ᱥᱚᱢᱯᱚᱫ ᱢᱮᱱᱛᱮ ᱫᱚ ᱠᱷᱟᱹᱞᱤ ᱠᱟᱹᱣᱰᱤ ᱯᱟᱹᱛᱤ, ᱡᱚᱢᱤ ᱡᱚᱢᱟ, ᱦᱩᱲᱩ ᱪᱟᱣᱞᱮ ᱥᱩᱢᱩᱝ ᱫᱚ ᱵᱟᱝᱟ, ᱟᱨᱦᱚᱸ ᱟᱭᱢᱟ ᱞᱮᱠᱟᱱᱟᱜ ᱠᱚᱜᱮ ᱢᱮᱱᱟᱜ ᱟᱠᱟᱫᱟ, ᱡᱟᱦᱟᱸ ᱫᱚ ᱢᱟᱹᱱᱢᱤᱭᱟᱜ ᱨᱮᱸᱜᱮᱡ ᱥᱮ ᱚᱵᱷᱟᱵᱮ ᱯᱩᱨᱩᱱᱟ᱾ ᱡᱟᱦᱟᱸ ᱨᱮᱱᱟᱜ ᱫᱚ ᱠᱟᱹᱢᱤ ᱫᱟᱲᱮ ᱠᱷᱮᱢᱚᱛᱟ ᱢᱮᱱᱟᱜᱼᱟ, ᱚᱱᱠᱟᱱᱟᱜ ᱥᱟᱱᱟᱢᱟᱜ ᱠᱚᱜᱮ ᱥᱚᱢᱯᱚᱫ ᱠᱚ ᱢᱮᱛᱟᱜ ᱠᱟᱱᱟ᱾ ᱛᱮᱦᱮᱧ ᱫᱚ ᱚᱱᱠᱟᱱᱟᱜ ᱜᱮ ᱢᱤᱫ ᱥᱚᱢᱯᱚᱫ ᱨᱮᱱᱟᱜ ᱵᱮᱣᱦᱟᱨ ᱤᱫᱤ ᱠᱟᱛᱮ ᱵᱚᱱ ᱵᱟᱲᱟᱭ ᱡᱚᱝᱟ᱾ ᱚᱱᱟ ᱫᱚ ᱦᱩᱭᱩᱜ ᱠᱟᱱᱟ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱨᱮᱭᱟᱜ ᱵᱮᱣᱦᱟᱨ᱾ ᱠᱩᱠᱞᱤ ᱦᱤᱡᱩᱜᱼᱟ, ᱥᱳᱞᱟᱨ ᱮᱱᱟᱨᱡᱤ ᱫᱚ ᱪᱮᱫ ᱠᱟᱱᱟ? ᱛᱮᱞᱟ ᱞᱮᱠᱟᱛᱮ ᱞᱟᱹᱭᱚᱜᱚᱜᱼᱟ, ᱥᱤᱧ ᱪᱟᱸᱫᱚᱣᱟᱜ ᱢᱟᱨᱥᱟᱞ ᱮᱞᱟᱝ ᱱᱟᱱᱟ ᱦᱩᱱᱟᱹᱨ ᱯᱟᱱᱛᱷᱟ ᱛᱟᱞᱟᱛᱮ ᱛᱮᱭᱟᱨ ᱵᱤᱡᱽᱞᱤ ᱜᱮ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱫᱚ᱾ ᱥᱤᱧ ᱪᱟᱸᱫᱚᱣᱟᱜ ᱮᱞᱟᱝ ᱫᱟᱲᱮ ᱫᱚ ᱪᱮᱫᱟᱜ ᱵᱚᱱ ᱵᱮᱣᱦᱟᱨᱟ? ᱛᱮᱞᱟ ᱞᱮᱠᱟᱛᱮ ᱞᱟᱹᱭᱚᱜᱚᱜᱼᱟ, ᱥᱤᱧ ᱪᱟᱸᱫᱚᱣᱟᱜ ᱢᱟᱨᱥᱟᱞ ᱮᱞᱟᱝ ᱫᱚ ᱫᱤᱱᱟᱹᱢ ᱜᱮ ᱧᱟᱢᱚᱜᱼᱟ᱾ ᱥᱟᱱᱟᱢ ᱴᱚᱴᱷᱟ ᱨᱮᱜᱮ ᱧᱟᱢᱚᱜᱼᱟ᱾ ᱟᱹᱰᱤ ᱟᱹᱰᱤ ᱡᱟᱹᱥᱛᱤ ᱮᱞᱟᱝ ᱫᱟᱲᱮ ᱧᱟᱢᱚᱜ, ᱡᱟᱦᱟᱸ ᱫᱚ ᱮᱴᱟᱜ ᱮᱴᱟᱜ ᱠᱚᱨᱮ ᱠᱷᱚᱱ ᱫᱚ ᱵᱟᱭ ᱧᱟᱢᱚᱜᱼᱟ᱾ ᱠᱟᱹᱣᱰᱤ ᱥᱟᱧᱪᱟᱜᱼᱟ, ᱠᱷᱚᱭ ᱵᱚᱭ ᱵᱟᱹᱱᱩᱜᱼᱟ᱾ ᱯᱷᱟᱨᱪᱟ ᱯᱷᱟᱨᱪᱤ ᱥᱤᱧ ᱪᱟᱸᱫᱚᱣᱟᱜ ᱢᱟᱨᱥᱟᱞ ᱫᱚ ᱯᱨᱚᱡᱩᱠᱛᱤ ᱨᱮᱭᱟᱜ ᱟᱹᱭᱩᱨ ᱵᱟᱲᱦᱟᱣᱟ᱾ ᱡᱩᱫᱟᱹ ᱡᱩᱫᱟᱹ ᱫᱤᱥᱚᱢ ᱠᱚ ᱯᱷᱩᱨᱜᱟᱹᱞ ᱵᱷᱟᱵᱽ ᱛᱮᱠᱚ ᱵᱮᱣᱦᱟᱨ ᱫᱟᱲᱮᱭᱟᱜᱼᱟ᱾ ᱥᱤᱧ ᱪᱟᱸᱫᱚᱣᱟᱜ ᱢᱟᱨᱥᱟᱞ ᱮᱞᱟᱝ ᱛᱮ ᱵᱤᱡᱽᱞᱤ ᱛᱮᱭᱟᱨ ᱛᱮᱫᱚ ᱦᱚᱭ ᱦᱤᱸᱥᱤᱫ ᱟᱹᱰᱤ ᱡᱟᱹᱥᱛᱤ ᱫᱚ ᱵᱟᱭ ᱵᱟᱹᱲᱤᱡᱟ᱾ ᱥᱤᱧ ᱪᱟᱸᱫᱚᱣᱟᱜ ᱮᱞᱟᱝ ᱛᱮ ᱛᱮᱭᱟᱨ ᱵᱤᱡᱽᱞᱤ ᱨᱮᱱᱟᱝ ᱠᱷᱚᱨᱚᱪ ᱫᱚ ᱠᱚᱢ ᱜᱮᱭᱟ᱾ ᱟᱡᱷᱟᱴ ᱡᱟᱭᱜᱟ ᱠᱚᱨᱮ, ᱢᱮᱱᱮᱫ ᱫᱚ ᱜᱟᱹᱦᱤᱨ ᱵᱤᱨ ᱵᱩᱨᱩ, ᱦᱮᱢᱟᱞ ᱵᱩᱨᱩ, ᱥᱩᱱᱫᱚᱨᱵᱚᱱ ᱞᱮᱠᱟᱱ ᱫᱤᱯ ᱴᱚᱴᱷᱟ ᱠᱚᱨᱮ ᱫᱚ ᱠᱚᱭᱞᱟ ᱛᱮ, ᱫᱟᱜ ᱛᱮ, ᱯᱮᱴᱨᱳᱞ ᱛᱮ ᱛᱮᱭᱟᱨᱚᱜ ᱠᱟᱱ ᱡᱤᱱᱤᱥ ᱵᱤᱡᱽᱞᱤ ᱤᱫᱤ ᱫᱚ ᱟᱱᱟᱴ ᱜᱮᱭᱟ᱾ ᱚᱱᱮ ᱚᱱᱠᱟᱱ ᱮᱞᱟᱠᱟ ᱠᱚᱨᱮ ᱫᱚ ᱥᱤᱧ ᱪᱟᱸᱫᱚᱣᱟᱜ ᱮᱞᱟᱝ ᱛᱮ ᱛᱮᱭᱟᱨ ᱵᱤᱡᱽᱞᱤ ᱟᱹᱰᱤ ᱛᱮᱫ ᱜᱮ ᱥᱩᱵᱤᱫᱷᱟᱣᱟᱱᱟ᱾ ᱱᱚᱣᱟ ᱥᱚᱥᱚᱱᱚᱜ ᱫᱤᱱ ᱨᱮᱦᱚᱸ ᱠᱚᱭᱞᱟ, ᱯᱮᱴᱨᱳᱞᱤᱭᱟᱢ, ᱤᱭᱩᱨᱮᱱᱤᱭᱟᱢ, ᱛᱷᱳᱨᱤᱭᱟᱢ, ᱯᱨᱟᱠᱨᱤᱛᱤᱠ ᱜᱮᱥ ᱮᱢᱟᱱ ᱠᱷᱟᱹᱫᱟᱹᱱ ᱨᱮᱭᱟᱜ ᱡᱤᱱᱤᱥ ᱠᱚ ᱛᱟᱞᱟᱛᱮ ᱛᱮᱭᱟᱨᱚᱜ ᱠᱟᱱ ᱵᱤᱡᱽᱞᱤ ᱪᱮᱛᱟᱱ ᱨᱮ ᱱᱤᱛ ᱦᱚᱸ ᱵᱷᱚᱨᱥᱟ ᱠᱟᱛᱮ ᱜᱮ ᱢᱮᱱᱟᱜ ᱵᱚᱱᱟ᱾ ᱱᱚᱣᱟ ᱠᱷᱟᱹᱫᱟᱹᱱ ᱥᱚᱢᱯᱚᱫ ᱠᱚᱫᱚ ᱢᱤᱫ ᱫᱤᱱ ᱦᱤᱞᱳᱜ ᱪᱟᱵᱟ ᱩᱛᱟᱹᱨᱚᱜᱼᱟ᱾ ᱠᱷᱟᱹᱫᱟᱹᱱ ᱥᱚᱢᱯᱚᱫ ᱠᱚᱫᱚ ᱵᱤᱡᱽᱞᱤ ᱛᱮᱭᱟᱨ ᱠᱟᱹᱢᱤ ᱨᱮ ᱵᱮᱣᱦᱟᱨ ᱮᱫ ᱠᱷᱟᱹᱛᱤᱨ ᱫᱷᱟᱹᱨᱛᱤ ᱨᱮᱱᱟᱜ ᱦᱚᱭ ᱦᱤᱸᱥᱤᱫ ᱪᱮᱛᱟᱱ ᱵᱟᱹᱲᱤᱡ ᱚᱨᱥᱚᱝ ᱯᱟᱲᱟᱜ ᱠᱟᱱᱟ᱾ ᱢᱮᱱᱫᱚ ᱱᱚᱣᱟ ᱠᱚᱨᱮ ᱠᱷᱚᱱ ᱡᱟᱦᱟᱸ ᱠᱟᱨᱵᱚᱱ ᱰᱟᱭ ᱚᱠᱥᱟᱭᱤᱰ, ᱠᱞᱳᱨᱳᱯᱷᱞᱳᱨᱳᱠᱟᱨᱵᱚᱱ, ᱢᱤᱛᱷᱮᱱ ᱮᱢᱟᱱ ᱜᱮᱥ ᱠᱚ ᱚᱰᱚᱠ ᱦᱤᱡᱩᱜ ᱠᱟᱱᱟ, ᱚᱱᱟᱛᱮ ᱜᱞᱳᱵᱟᱞ ᱳᱣᱟᱨᱢᱤᱝ, ᱜᱨᱤᱱ ᱦᱟᱣᱩᱥ ᱮᱯᱷᱮᱠᱴ ᱚᱨᱥᱚᱝ ᱪᱷᱟᱰᱟ ᱦᱚᱸ ᱫᱩᱥᱚᱱ ᱠᱚᱭ ᱵᱟᱲᱦᱟᱣ ᱪᱟᱞᱟᱜ ᱠᱟᱱᱟ᱾ ᱢᱟᱹᱱᱢᱤ ᱠᱚᱣᱟᱜ ᱦᱚᱲᱢᱚ ᱫᱤᱦᱤ ᱨᱮ ᱵᱟᱹᱲᱤᱡ ᱚᱨᱥᱚᱝ ᱯᱟᱲᱟᱜ ᱠᱟᱱᱟ᱾ ᱱᱚᱣᱟ ᱠᱚ ᱵᱟᱹᱲᱤᱡ ᱚᱨᱥᱚᱝ ᱠᱷᱚᱱ ᱨᱟᱲᱟ ᱫᱩᱜᱩᱜ ᱞᱟᱹᱜᱤᱫ ᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱛᱮ ᱛᱮᱭᱟᱨᱚᱜ ᱠᱟᱱ ᱵᱤᱡᱽᱞᱤ ᱵᱮᱣᱦᱟᱨ ᱪᱮᱛᱟᱱ ᱡᱳᱨ ᱮᱢ ᱞᱟᱹᱠ ᱠᱟᱱᱟ᱾ ᱟᱵᱚᱣᱟᱜ ᱫᱚ ᱟᱭᱢᱟ ᱢᱚᱞᱚᱝ ᱡᱚᱥ ᱢᱮᱱᱟᱜ ᱛᱮ ᱟᱵᱚ ᱥᱩᱨ ᱨᱮ ᱥᱤᱧ ᱪᱟᱸᱫᱚ ᱢᱮᱱᱟᱜ ᱟᱠᱟᱫᱮᱭᱟ, ᱡᱟᱦᱟᱸᱭ ᱫᱚ ᱱᱚᱣᱟ ᱫᱷᱟᱹᱨᱛᱤ ᱯᱩᱨᱤ ᱨᱮᱱ ᱢᱤᱫ ᱢᱟᱨᱟᱝ ᱫᱟᱲᱮ ᱨᱤᱱᱤᱡ ᱠᱷᱟᱢ ᱠᱷᱩᱱᱴᱤ ᱠᱟᱱᱟᱭ᱾ ᱥᱤᱧ ᱪᱟᱸᱫᱚᱣᱟᱜ ᱟᱭᱢᱟ ᱟᱭᱢᱟ ᱜᱮ ᱮᱞᱟᱝ ᱫᱟᱲᱮ ᱠᱷᱮᱢᱚᱛᱟ ᱢᱮᱱᱟᱜᱼᱟ᱾ ᱚᱱᱟ ᱨᱮᱱᱟᱝ ᱟᱹᱰᱤ ᱟᱭᱢᱟ ᱠᱚᱢ ᱫᱟᱲᱮ ᱜᱮ ᱵᱮᱣᱦᱟᱨᱚᱜ ᱠᱟᱱ ᱛᱟᱭᱟ᱾ ᱚᱡᱽ ᱫᱚ ᱱᱚᱣᱟ ᱜᱮ, ᱥᱤᱧ ᱪᱟᱸᱫᱚᱣᱟᱜ ᱮᱞᱟᱝ ᱯᱩᱨᱟᱹᱯᱩᱨᱤ ᱵᱤᱡᱽᱞᱤ ᱛᱮᱭᱟᱨ ᱨᱮᱭᱟᱜ ᱠᱟᱹᱨᱤᱜᱚᱨᱤ ᱜᱮᱭᱟᱱ ᱢᱟᱹᱱᱢᱤ ᱠᱚ ᱟᱹᱣᱨᱤ ᱠᱚ ᱟᱸᱜᱚᱪ ᱫᱟᱲᱮᱭᱟᱜᱼᱟ᱾ 1839 ᱥᱟᱞ ᱨᱮ 19 ᱵᱚᱪᱷᱚᱨ ᱨᱮᱱ ᱟᱞᱮᱠᱡᱟᱱᱰᱟᱨ ᱮᱰᱢᱚᱱᱰ ᱵᱤᱠᱤᱭᱩᱨᱮᱞ ᱧᱩᱛᱩᱢᱟᱱ ᱢᱤᱫ ᱯᱷᱚᱨᱟᱥᱤ ᱥᱟᱬᱮᱥᱤᱭᱟᱹ ᱯᱳᱭᱞᱳ ᱯᱷᱳᱴᱳ ᱵᱷᱳᱞᱴᱟᱭᱤᱠᱥ ᱥᱳᱞᱟᱨ ᱴᱮᱠᱱᱳᱞᱚᱡᱤ ᱛᱮᱭᱟᱨ ᱞᱮᱫᱼᱟ᱾ 1860 ᱫᱚᱥᱚᱠ ᱨᱮ ᱚᱜᱟᱥᱴᱤᱱ ᱢᱟᱣᱪᱚᱴ ᱯᱳᱭᱞᱳ ᱥᱳᱞᱟᱨ ᱯᱮᱱᱮᱞ ᱮ ᱛᱮᱭᱟᱨ ᱞᱮᱫᱼᱟ᱾ 1913 ᱥᱟᱞ ᱨᱮ ᱯᱷᱨᱟᱝᱠ ᱥᱩᱢᱟᱱ ᱧᱩᱛᱩᱢᱟᱱ ᱢᱤᱫ ᱥᱟᱬᱮᱥᱤᱭᱟᱹ ᱢᱤᱥᱚᱨ ᱫᱤᱥᱚᱢ ᱨᱮᱭᱟᱜ ᱢᱟᱫᱤ ᱨᱮ ᱯᱳᱭᱞᱳ ᱥᱤᱧ ᱪᱟᱸᱫᱚᱣᱟᱜ ᱮᱞᱟᱝ ᱫᱟᱲᱮ ᱛᱮ ᱵᱤᱡᱽᱞᱤ ᱛᱟᱞᱢᱟᱭ ᱛᱮᱭᱟᱨ ᱞᱮᱫᱼᱟ᱾ ᱱᱚᱜᱼᱚ ᱱᱚᱝᱠᱟᱱ ᱟᱹᱠᱤᱞᱟᱱ ᱠᱚᱣᱟᱜ ᱵᱩᱨᱫᱷᱤ ᱫᱟᱲᱮ ᱛᱮ, ᱫᱤᱥ ᱦᱩᱫᱤᱥ ᱛᱮ ᱥᱤᱧ ᱪᱟᱸᱫᱚᱣᱟᱜ ᱢᱟᱨᱥᱟᱞ ᱮᱞᱟᱝ ᱛᱮ ᱡᱟᱦᱟᱸ ᱵᱤᱡᱽᱞᱤ ᱛᱮᱭᱟᱨᱚᱜ ᱞᱟᱹᱜᱤᱫ ᱛᱮ ᱥᱳᱞᱟᱨ ᱯᱮᱱᱮᱞ, ᱯᱷᱳᱴᱳ ᱵᱷᱳᱞᱴᱟᱭᱤᱠᱥ, ᱥᱳᱞᱟᱨ ᱟᱨᱠᱤᱴᱮᱠᱪᱟᱨ, ᱥᱳᱞᱟᱨ ᱦᱤᱴᱤᱝ ᱮᱱᱟᱨᱡᱤ ᱞᱮᱠᱟᱱ ᱯᱟᱱᱛᱷᱟ ᱠᱚ ᱟᱛᱮᱫ ᱯᱨᱚᱡᱩᱠᱛᱤ ᱵᱮᱣᱦᱟᱨ ᱠᱟᱛᱮ ᱵᱤᱡᱽᱞᱤ ᱠᱚ ᱛᱮᱭᱟᱨ ᱮᱫᱟ᱾ ᱦᱟᱯᱲᱟᱜ ᱦᱟᱯᱲᱟᱜ ᱯᱷᱳᱴᱳ ᱵᱷᱳᱞᱴᱟᱭᱤᱠᱥ ᱯᱟᱣᱟᱨ ᱯᱞᱟᱱᱴ ᱠᱚᱫᱚ ᱢᱟᱨᱠᱤᱱ ᱫᱤᱥᱚᱢ ᱨᱮ ᱢᱮᱱᱟᱜ ᱟᱠᱟᱫᱟ᱾ ᱥᱤᱧ ᱪᱟᱸᱫᱚᱣᱟᱜ ᱮᱞᱟᱝ ᱫᱟᱲᱮ ᱱᱟᱱᱟ ᱦᱩᱱᱟᱹᱨ ᱠᱟᱹᱢᱤ ᱨᱮᱵᱚᱱ ᱵᱮᱣᱦᱟᱨ ᱮᱫᱟ, ᱡᱮᱞᱮᱠᱟ ᱵᱤᱡᱽᱞᱤ ᱛᱮᱭᱟᱨ ᱠᱟᱹᱢᱤ ᱨᱮ᱾ ᱥᱳᱞᱟᱨ ᱯᱮᱱᱮᱞ ᱯᱨᱚᱡᱩᱠᱛᱤ ᱯᱟᱱᱛᱷᱟ ᱛᱟᱞᱟᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱰᱟᱭᱨᱮᱠᱴ ᱥᱮ ᱤᱱᱰᱟᱭᱨᱮᱠᱴ ᱞᱮᱠᱟᱛᱮ ᱵᱤᱡᱽᱞᱤ ᱛᱮᱭᱟᱨ ᱠᱟᱹᱢᱤ ᱨᱮ ᱵᱮᱣᱦᱟᱨ ᱠᱟᱛᱮ ᱛᱮᱭᱟᱨ ᱵᱤᱡᱽᱞᱤ ᱟᱭᱢᱟ ᱞᱮᱠᱟᱱ ᱠᱟᱹᱢᱤ ᱨᱮᱵᱚᱱ ᱵᱮᱣᱦᱟᱨ ᱫᱟᱲᱮᱭᱟᱜᱼᱟ᱾ ᱢᱮᱱᱫᱚ ᱚᱱᱟ ᱚᱲᱟᱜ ᱫᱩᱣᱟᱹᱨ ᱢᱟᱨᱥᱟᱞ, ᱦᱚᱨ ᱰᱟᱦᱟᱨ ᱢᱟᱨᱥᱟᱞ, ᱵᱤᱨᱫᱟᱹᱜᱟᱲ, ᱦᱟᱥᱯᱟᱛᱟᱞ, ᱚᱯᱷᱤᱥ ᱮᱢᱟᱱ ᱢᱟᱨᱥᱟᱞ ᱠᱟᱹᱢᱤ ᱨᱮ᱾ ᱯᱷᱳᱴᱳᱵᱷᱳᱞᱴᱟᱭᱤᱠᱥ ᱯᱟᱱᱛᱷᱟ ᱯᱨᱚᱡᱩᱠᱛᱤ ᱛᱟᱞᱟᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱵᱮᱣᱦᱟᱨ ᱠᱟᱛᱮ ᱵᱤᱡᱽᱞᱤ ᱛᱮᱭᱟᱨ᱾ ᱱᱚᱣᱟᱛᱮ ᱛᱮᱭᱟᱨ ᱵᱤᱡᱽᱞᱤ ᱦᱚᱸ ᱱᱟᱱᱟ ᱦᱩᱱᱟᱹᱨ ᱠᱟᱹᱢᱤ ᱨᱮᱵᱚᱱ ᱵᱮᱣᱦᱟᱨ ᱫᱟᱲᱮᱭᱟᱜᱼᱟ᱾ 2000 ᱥᱟᱞ ᱨᱮ ᱡᱟᱨᱢᱟᱱ ᱥᱚᱨᱠᱟᱨ ᱯᱷᱳᱴᱳᱵᱷᱳᱞᱴᱟᱭᱤᱠᱥ ᱯᱟᱱᱛᱷᱟ ᱛᱟᱞᱟᱛᱮ ᱵᱤᱡᱽᱞᱤ ᱛᱮᱭᱟᱨ ᱞᱟᱹᱜᱤᱫ ᱛᱮ 1 ᱞᱟᱠᱷ ᱪᱷᱟᱫᱽ ᱨᱮᱭᱟᱜ ᱞᱟᱹᱜᱤᱫ ᱠᱟᱹᱣᱰᱤ ᱵᱟᱠᱷᱨᱟ ᱞᱮᱫᱼᱟ᱾ ᱚᱱᱠᱟᱜᱮ ᱪᱤᱱ ᱥᱚᱨᱠᱟᱨ ᱦᱚᱸ ᱟᱭᱢᱟᱭ ᱞᱟᱦᱟ ᱟᱠᱟᱱᱟ᱾ 2019 ᱥᱟᱞ ᱨᱮ ᱯᱷᱳᱴᱳᱵᱷᱳᱞᱴᱟᱭᱤᱠᱥ ᱯᱟᱱᱛᱷᱟ ᱛᱟᱞᱟᱛᱮ 635 ᱜᱤᱜᱟᱣᱟᱴ ᱪᱮᱛᱟᱱ ᱵᱤᱡᱽᱞᱤ ᱛᱮᱭᱟᱨ ᱟᱠᱟᱱᱟ᱾ 2019 ᱥᱟᱞ ᱨᱮ ᱡᱮᱜᱮᱛ ᱡᱟᱠᱟᱛ ᱮᱞᱟᱝ ᱫᱟᱲᱮ ᱜᱟᱶᱛᱟᱭ ᱢᱮᱱ ᱟᱠᱟᱫᱟ, 2019 ᱠᱷᱚᱱ 2024 ᱥᱟᱞ ᱨᱮ ᱚᱯᱨᱚᱪᱚᱞᱚᱱ ᱥᱚᱢᱯᱚᱫ ᱫᱟᱲᱮ ᱠᱷᱚᱱ ᱯᱷᱳᱴᱳᱵᱷᱳᱞᱴᱟᱭᱤᱠᱥ ᱯᱟᱱᱛᱷᱟ ᱯᱨᱚᱡᱩᱠᱛᱤ ᱛᱟᱞᱟᱛᱮ 700 ᱠᱷᱚᱱ 800 ᱜᱤᱜᱟᱣᱟᱴ ᱵᱤᱡᱽᱞᱤ ᱛᱮᱭᱟᱨᱟᱜ ᱢᱮᱱᱛᱮ ᱯᱟᱹᱛᱭᱟᱹᱣ ᱠᱚ ᱫᱚᱦᱚ ᱟᱠᱟᱫᱟ᱾ ᱱᱚᱣᱟ ᱫᱚ ᱯᱚᱠᱮᱴ ᱠᱮᱞᱠᱩᱞᱮᱴᱟᱨ ᱠᱷᱚᱱ ᱮᱦᱚᱵ ᱠᱟᱛᱮ ᱥᱳᱞᱟᱨ ᱵᱤᱢᱟᱱ ᱪᱟᱹᱞᱩ ᱮᱢᱟᱱ ᱠᱟᱹᱢᱤ ᱨᱮᱠᱚ ᱵᱮᱣᱦᱟᱨᱟ᱾ ᱤᱱᱟᱹ ᱪᱷᱟᱰᱟ ᱦᱚᱸ ᱵᱟᱹᱱᱤᱡᱽ ᱵᱟᱠᱷᱨᱟ ᱛᱮ ᱵᱤᱡᱽᱞᱤ ᱵᱮᱣᱦᱟᱨ ᱫᱟᱲᱮᱭᱟᱜᱼᱟ᱾ ᱢᱟᱨᱠᱤᱱ ᱫᱤᱥᱚᱢ ᱫᱚ ᱱᱚᱣᱟ ᱠᱚ ᱵᱷᱮᱱᱴᱤᱞᱮᱥᱚᱱ, ᱮᱥᱤ, ᱠᱚᱞᱠᱟᱨᱠᱷᱟᱱᱟ ᱪᱟᱞᱟᱣ ᱞᱟᱹᱜᱤᱫ ᱛᱮᱠᱚ ᱵᱮᱣᱦᱟᱨᱮᱜᱼᱟ᱾ ᱥᱳᱞᱟᱨ ᱦᱤᱴᱟᱨ᱾ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱵᱤᱡᱽᱞᱤ ᱛᱮᱭᱟᱨ ᱪᱷᱟᱰᱟ ᱦᱚᱸ ᱟᱭᱢᱟ ᱠᱟᱹᱢᱤ ᱨᱮ ᱵᱮᱣᱦᱟᱨ ᱜᱟᱱᱚᱜ ᱠᱟᱱᱟ, ᱡᱮᱞᱮᱠᱟ ᱥᱳᱞᱟᱨ ᱦᱤᱴᱟᱨ᱾ ᱱᱚᱣᱟ ᱥᱳᱞᱟᱨ ᱦᱤᱴᱤᱝ ᱥᱤᱥᱴᱮᱢ ᱫᱚ ᱵᱟᱨ ᱞᱮᱠᱟᱱᱟ, ᱡᱮᱞᱮᱠᱟ ᱣᱟᱴᱟᱨ ᱵᱮᱥᱤᱥ ᱥᱤᱥᱴᱮᱢ ᱟᱨ ᱮᱭᱟᱨ ᱵᱮᱥᱤᱥ ᱥᱤᱥᱴᱮᱢ᱾ ᱱᱚᱣᱟ ᱨᱮ ᱪᱤᱱ, ᱤᱥᱨᱟᱭᱮᱞ, ᱥᱟᱭᱯᱨᱟᱥ ᱫᱤᱥᱚᱢ ᱫᱚ ᱵᱚᱦᱚᱜ ᱯᱤᱪᱷᱤ ᱵᱮᱣᱦᱟᱨ ᱨᱮᱠᱚ ᱢᱟᱲᱟᱝ ᱟᱠᱟᱱᱟ᱾ ᱟᱨ ᱚᱥᱴᱨᱮᱞᱤᱭᱟ, ᱠᱟᱱᱟᱰᱟ, ᱢᱟᱨᱠᱤᱱ ᱫᱤᱥᱚᱢ ᱫᱚ ᱥᱩᱭᱢᱤᱝ ᱯᱩᱞ ᱨᱮ ᱫᱟᱜ ᱞᱚᱞᱚ ᱵᱟᱠᱷᱨᱟ ᱛᱮ ᱱᱚᱣᱟ ᱵᱤᱡᱽᱞᱤ ᱨᱮᱭᱟᱜ ᱵᱮᱣᱦᱟᱨ ᱨᱮᱠᱚ ᱢᱟᱲᱟᱝ ᱠᱟᱱᱟ᱾ ᱥᱳᱞᱟᱨ ᱦᱤᱴᱟᱨ ᱛᱟᱞᱟᱛᱮ ᱦᱚᱭ ᱞᱚᱞᱚ ᱠᱟᱛᱮ ᱢᱤᱫ ᱴᱷᱟᱶ ᱠᱷᱚᱱ ᱟᱨ ᱢᱤᱫ ᱴᱷᱟᱶ ᱛᱮᱠᱚ ᱦᱟᱱᱛᱮ ᱱᱟᱛᱮᱭᱟ᱾ ᱥᱳᱞᱟᱨ ᱠᱩᱠᱟᱨ᱾ ᱱᱚᱣᱟ ᱥᱳᱞᱟᱨ ᱠᱩᱠᱟᱨ ᱫᱚ ᱤᱥᱤᱱ ᱵᱟᱥᱟᱝ ᱠᱟᱹᱢᱤ ᱨᱮ, ᱨᱚᱦᱚᱲ ᱠᱟᱹᱢᱤ ᱨᱮ, ᱯᱟᱥᱛᱩᱨᱟᱭᱡᱮᱥᱚᱱ ᱨᱮᱠᱚ ᱵᱮᱣᱦᱟᱨᱮᱜᱼᱟ᱾ 1767 ᱥᱟᱞ ᱨᱮ ᱦᱮᱨᱳᱰᱟᱥ ᱥᱚᱥᱩᱨ ᱯᱚᱭᱞᱳ ᱛᱮᱭᱟᱨ ᱟᱠᱟᱫᱼᱟᱭ᱾ ᱥᱳᱞᱟᱨ ᱴᱳᱴᱟᱞ ᱮᱱᱟᱨᱡᱤ ᱯᱨᱚᱡᱮᱠᱴ ᱛᱟᱞᱟᱛᱮ ᱡᱚᱨᱡᱤᱭᱟ, ᱢᱟᱨᱠᱤᱱ ᱫᱤᱥᱚᱢ ᱫᱚ ᱟᱭᱢᱟ ᱠᱚ ᱞᱟᱦᱟ ᱟᱠᱟᱱᱟ᱾ ᱵᱷᱟᱨᱚᱛ ᱨᱮᱭᱟᱜ ᱠᱳᱭᱮᱢᱵᱟᱴᱳᱨ ᱨᱮ ᱠᱚᱯᱷᱤ, ᱜᱟᱸᱫᱟ ᱮᱢᱟᱱ ᱨᱚᱦᱚᱲ ᱠᱟᱹᱢᱤ ᱨᱮ ᱥᱳᱞᱟᱨ ᱦᱤᱴᱟᱨ ᱠᱚ ᱵᱮᱣᱦᱟᱨᱮᱜᱼᱟ᱾ ᱥᱳᱞᱟᱨ ᱠᱩᱠᱟᱨ ᱤᱥᱤᱱ ᱵᱟᱥᱟᱝ ᱠᱟᱹᱢᱤ ᱨᱮᱵᱚᱱ ᱵᱮᱣᱦᱟᱨ ᱞᱮᱠᱷᱟᱱ ᱠᱟᱴ, ᱠᱚᱭᱞᱟ, ᱜᱮᱥ ᱮᱢᱟᱱ ᱥᱟᱦᱟᱱ ᱵᱮᱣᱦᱟᱨ ᱠᱚᱢᱟᱣ ᱨᱮ ᱜᱚᱲᱚᱜᱼᱟᱭ ᱟᱨ ᱥᱟᱶᱛᱮ ᱫᱩᱥᱚᱱ ᱦᱚᱸᱭ ᱴᱮᱠᱟᱣ ᱫᱟᱨᱟᱢᱟ᱾ ᱥᱳᱞᱟᱨ ᱥᱮᱞ᱾ ᱥᱳᱞᱟᱨ ᱥᱮᱞ ᱦᱚᱸ ᱟᱨ ᱢᱤᱫ ᱯᱨᱚᱡᱩᱠᱛᱤ ᱠᱟᱱᱟ, ᱡᱟᱦᱟᱸ ᱫᱚ ᱥᱤᱧ ᱪᱟᱸᱫᱚᱣᱟᱜ ᱢᱟᱨᱥᱟᱞ ᱛᱮ ᱵᱤᱡᱽᱞᱤ ᱛᱮᱭᱟᱨ ᱠᱟᱹᱢᱤ ᱨᱮ ᱵᱮᱣᱦᱟᱨᱚᱜᱼᱟ᱾ ᱤᱱᱟᱹ ᱪᱷᱟᱰᱟ ᱦᱚᱸ 1975 ᱥᱟᱞ ᱨᱮ ᱯᱳᱭᱞᱳ ᱮᱞᱟᱝ ᱫᱟᱲᱮ ᱵᱮᱣᱦᱟᱨ ᱠᱟᱛᱮᱫ ᱞᱟᱹᱣᱠᱟᱹ ᱠᱚ ᱪᱟᱹᱞᱩ ᱠᱮᱜᱼᱟ᱾ ᱯᱨᱚᱥᱟᱱᱛᱚ ᱢᱚᱦᱟᱥᱟᱢᱩᱫ, ᱟᱴᱞᱟᱱᱴᱤᱠ ᱫᱚᱨᱭᱟ ᱨᱮᱠᱚ ᱟᱲᱟᱜ ᱠᱮᱜᱼᱟ᱾ 1995 ᱥᱟᱞ ᱨᱮ ᱯᱷᱳᱴᱳᱵᱷᱳᱞᱴᱟᱭᱤᱠᱥ ᱵᱮᱣᱦᱟᱨ ᱠᱟᱛᱮ ᱢᱟᱹᱱᱢᱤ ᱥᱟᱜᱟᱲ ᱞᱟᱹᱣᱠᱟᱹ ᱠᱚ ᱪᱟᱹᱞᱩ ᱠᱮᱜᱼᱟ᱾ 1974 ᱥᱟᱞ ᱨᱮ ᱢᱟᱹᱱᱢᱤ ᱪᱷᱟᱰᱟ ᱮᱞᱟᱝ ᱫᱟᱲᱮᱛᱮ ᱩᱰᱟᱹᱱ ᱜᱟᱹᱰᱤ ᱠᱚ ᱩᱰᱟᱹᱣ ᱠᱮᱫᱟ᱾ 1979 ᱥᱟᱞ ᱨᱮ ᱥᱳᱞᱟᱨ ᱨᱟᱭᱡᱟᱨ ᱧᱩᱛᱩᱢᱟᱱ ᱩᱰᱟᱹᱱ ᱜᱟᱹᱰᱤ ᱥᱳᱞᱟᱨ ᱫᱟᱲᱮᱛᱮ ᱢᱟᱹᱱᱢᱤ ᱠᱚ ᱥᱚᱸᱜᱮ ᱠᱟᱛᱮ ᱠᱚ ᱩᱰᱟᱹᱣ ᱠᱮᱜᱼᱟ᱾ 1980 ᱥᱟᱞ ᱨᱮ ᱜᱳᱥᱟᱢᱟᱨ ᱯᱮᱝᱜᱩᱭᱮᱱ ᱧᱩᱛᱩᱢᱟᱱ ᱩᱰᱟᱹᱱ ᱮᱞᱟᱝ ᱫᱟᱲᱮᱛᱮ ᱯᱷᱳᱴᱳᱵᱷᱳᱞᱴᱟᱭᱤᱠ ᱥᱤᱥᱴᱮᱢ ᱛᱮ ᱯᱟᱭᱞᱚᱴ ᱩᱰᱟᱹᱱ ᱠᱚ ᱩᱰᱟᱹᱣ ᱠᱮᱜᱼᱟ᱾ ᱫᱚᱨᱭᱟ ᱨᱮᱭᱟᱜ ᱫᱟᱜ ᱠᱷᱚᱱ ᱵᱩᱞᱩᱝ ᱛᱮᱭᱟᱨ ᱠᱟᱹᱢᱤ ᱨᱮᱦᱚᱸ ᱮᱞᱟᱝ ᱫᱟᱲᱮ ᱵᱮᱣᱦᱟᱨᱮᱫ ᱠᱟᱱᱟ ᱠᱚ᱾ ᱟᱨᱚᱵ ᱫᱤᱥᱚᱢ ᱫᱚ ᱵᱩᱞᱩᱝ ᱫᱟᱜ ᱠᱷᱚᱱ ᱧᱩ ᱫᱟᱜ ᱛᱮᱭᱟᱨ ᱠᱟᱹᱢᱤ ᱨᱮ ᱮᱞᱟᱝ ᱫᱟᱲᱮ ᱠᱚ ᱵᱮᱣᱦᱟᱨᱮᱜᱼᱟ᱾ ᱮᱢᱚᱱ ᱪᱮᱫ ᱧᱩ ᱫᱟᱜ ᱯᱷᱟᱨᱪᱟ ᱨᱮᱦᱚᱸ ᱵᱮᱣᱦᱟᱨᱚᱜ ᱠᱟᱱᱟ᱾ ᱥᱤᱧ ᱪᱟᱸᱫᱚᱣᱟᱜ ᱮᱞᱟᱝ ᱫᱟᱲᱮ ᱫᱚ ᱫᱟᱜ ᱛᱤᱠᱤᱪᱷᱟ ᱨᱮᱦᱚᱸ ᱠᱚ ᱵᱮᱣᱦᱟᱨᱮᱜᱼᱟ᱾ ᱤᱱᱟᱹ ᱪᱷᱟᱰᱟ ᱵᱤᱞᱩᱱ ᱩᱰᱟᱹᱣ ᱵᱟᱠᱷᱨᱟ ᱨᱮᱦᱚᱸ ᱠᱚ ᱵᱮᱣᱦᱟᱨᱮᱜᱼᱟ᱾ ᱨᱮᱭᱟᱲ ᱫᱤᱥᱚᱢ ᱠᱚᱨᱮ ᱪᱟᱥ ᱟᱵᱟᱫ ᱠᱟᱹᱢᱤ ᱨᱮ, ᱨᱮᱞ ᱨᱮᱱᱟᱝ ᱥᱤᱜᱽᱱᱟᱞ ᱨᱮ, ᱦᱟᱥᱯᱟᱛᱟᱞ, ᱵᱤᱨᱫᱟᱹᱜᱟᱲ, ᱚᱯᱷᱤᱥ ᱮᱢᱟᱱ ᱮᱞᱟᱝ ᱫᱟᱲᱮ ᱠᱚ ᱵᱮᱣᱦᱟᱨᱮᱜᱼᱟ᱾ ᱮᱢᱚᱱ ᱪᱮᱫ ᱵᱮᱯᱟᱨ ᱵᱟᱹᱱᱤᱡᱽ ᱠᱚᱨᱮ ᱦᱚᱸ, ᱢᱮᱱᱫᱚ ᱴᱤᱵᱷᱤ, ᱯᱷᱨᱤᱡᱽ, ᱪᱟᱨᱡᱟᱨ, ᱞᱚᱱᱰᱨᱤ, ᱚᱲᱟᱜ ᱩᱨᱜᱩᱢ, ᱥᱳᱞᱟᱨ ᱯᱩᱠᱷᱨᱤ, ᱪᱟᱯᱮᱭᱟᱱ ᱥᱳᱞᱟᱨ ᱮᱨᱮ ᱥᱟᱶᱛᱮ ᱥᱳᱞᱟᱨ ᱠᱮᱱᱮᱞ ᱮᱢᱟᱱ ᱛᱮᱭᱟᱨ ᱠᱟᱹᱢᱤ ᱨᱮᱦᱚᱸ ᱠᱚ ᱵᱮᱣᱦᱟᱨᱮᱜᱼᱟ᱾ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮᱛᱮ ᱵᱤᱡᱽᱞᱤ ᱛᱮᱭᱟᱨ ᱪᱮᱛᱟᱱ ᱛᱷᱚᱠ ᱨᱮ ᱢᱮᱱᱟᱜ 10 ᱜᱚᱴᱟᱝ ᱫᱤᱥᱚᱢ, ᱚᱱᱟ ᱵᱷᱤᱛᱤᱨ ᱨᱮ ᱟᱵᱚ ᱵᱷᱟᱨᱚᱛ ᱫᱤᱥᱚᱢ ᱦᱚᱸ ᱢᱮᱱᱟᱜ ᱟᱠᱟᱫᱟ᱾ ᱯᱨᱚᱡᱩᱠᱛᱤ ᱟᱹᱰᱤ ᱛᱮᱫ ᱜᱮ ᱩᱛᱱᱟᱹᱣ ᱰᱟᱦᱟᱨ ᱨᱮ ᱢᱚᱦᱰᱟᱣ ᱟᱠᱟᱱᱟ᱾ ᱯᱨᱚᱡᱩᱠᱛᱤ ᱨᱮᱭᱟᱜ ᱱᱟᱣᱟ ᱨᱩᱯ ᱛᱮ ᱥᱳᱞᱟᱨ ᱴᱨᱟᱱᱥᱯᱳᱨᱴ ᱥᱮᱫ ᱯᱟᱹᱣᱲᱤ ᱵᱚᱱ ᱢᱟᱲᱟᱝ ᱫᱟᱲᱮᱭᱟᱜᱼᱟ᱾ 1980 ᱥᱟᱞ ᱠᱚᱨᱮ ᱠᱷᱚᱱ ᱥᱤᱧ ᱪᱟᱸᱫᱚᱣᱟᱜ ᱮᱞᱟᱝ ᱫᱟᱲᱮᱛᱮ ᱜᱟᱹᱰᱤ ᱪᱟᱞᱟᱣ ᱠᱚ ᱠᱩᱨᱩᱢᱩᱴᱩ ᱟᱠᱟᱫᱟ᱾ 1987 ᱥᱟᱞ ᱨᱮ ᱚᱥᱴᱨᱮᱞᱤᱭᱟ ᱫᱤᱥᱚᱢ ᱨᱮ ᱜᱟᱹᱰᱤ ᱫᱟᱹᱲ ᱦᱚᱪᱚ ᱨᱮᱭᱟᱜ ᱦᱮᱯᱨᱟᱣ ᱠᱚ ᱫᱚᱦᱚ ᱞᱮᱫᱼᱟ᱾ ᱚᱱᱟ ᱦᱮᱯᱨᱟᱣ ᱨᱮ ᱡᱤᱛᱠᱟᱹᱨ ᱮᱱ ᱜᱟᱹᱰᱤ ᱨᱮᱱᱟᱜ ᱵᱮᱜᱽ ᱛᱟᱦᱮᱸ ᱠᱟᱱᱟ ᱜᱷᱚᱱᱴᱟ ᱨᱮ 67 ᱠᱤᱞᱳᱢᱤᱴᱟᱨ᱾ ᱴᱷᱟᱶ ᱫᱚ ᱛᱟᱦᱮᱸ ᱠᱟᱱᱟ ᱰᱟᱨᱣᱤᱱ ᱠᱷᱚᱱ ᱮᱰᱤᱞᱮᱰ ᱫᱷᱟᱹᱵᱤᱡ᱾ ᱚᱱᱟ ᱡᱤᱛᱠᱟᱹᱨᱟᱱ ᱜᱟᱹᱰᱤ ᱟᱹᱨᱩ ᱯᱷᱮᱨᱟᱣ ᱠᱟᱛᱮ 2007 ᱥᱟᱞ ᱨᱮ ᱵᱮᱜᱽ ᱛᱟᱦᱮᱸ ᱠᱟᱱᱟ ᱜᱷᱚᱱᱴᱟ ᱨᱮ 90 ᱠᱤᱞᱳᱢᱤᱴᱟᱨ᱾ ᱢᱮᱱᱠᱷᱟᱱ ᱮᱞᱟᱝ ᱫᱟᱲᱮᱛᱮ ᱢᱟᱹᱱᱢᱤ ᱥᱟᱜᱟᱲ ᱜᱟᱹᱰᱤ ᱫᱚ ᱟᱹᱣᱨᱤ ᱠᱚ ᱪᱟᱹᱞᱩ ᱫᱟᱲᱮᱭᱟᱜᱼᱟ᱾ 2021 ᱥᱟᱞ ᱨᱮᱭᱟᱜ ᱦᱤᱥᱟᱹᱵ ᱞᱮᱠᱟᱛᱮ ᱥᱤᱧ ᱪᱟᱸᱫᱚᱣᱟᱜ ᱮᱞᱟᱝ ᱫᱟᱲᱮᱛᱮ ᱫᱷᱟᱹᱨᱛᱤ ᱨᱮ 100 ᱨᱮ 4 ᱵᱷᱟᱜᱽ ᱵᱤᱡᱽᱞᱤ ᱛᱮᱭᱟᱨᱚᱜ ᱠᱟᱱᱟ, ᱡᱟᱦᱟᱸ ᱨᱮ 2015 ᱥᱟᱞ ᱨᱮ ᱛᱟᱦᱮᱸ ᱠᱟᱱᱟ 100 ᱨᱮ 1 ᱵᱷᱟᱜᱽ᱾ 2011 ᱥᱟᱞ ᱨᱮ ᱫᱷᱟᱹᱨᱛᱤ ᱡᱟᱠᱟᱛ ᱵᱤᱡᱽᱞᱤ ᱜᱟᱶᱛᱟᱣᱟᱜ ᱯᱨᱚᱛᱤᱵᱮᱫᱚᱱ ᱨᱮ ᱧᱮᱞ ᱟᱠᱟᱱᱟ, ᱥᱳᱞᱟᱨ ᱮᱱᱟᱨᱡᱤ ᱴᱮᱠᱱᱳᱞᱚᱡᱤ ᱡᱮᱞᱮᱠᱟ ᱯᱷᱳᱴᱳᱵᱷᱳᱞᱴᱟᱭᱤᱠᱥ, ᱥᱳᱞᱟᱨ ᱯᱮᱱᱮᱞ, ᱥᱴᱤᱢ ᱮᱱᱟᱨᱡᱤ ᱛᱟᱞᱟᱛᱮ 2060 ᱥᱟᱞ ᱵᱷᱤᱛᱤᱨ ᱛᱮ ᱫᱷᱟᱹᱨᱛᱤ ᱨᱮᱭᱟᱜ ᱯᱮ ᱵᱷᱟᱜᱽ ᱨᱮᱭᱟᱜ ᱢᱤᱫ ᱵᱷᱟᱜᱽ ᱮᱱᱟᱨᱡᱤ ᱜᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮᱛᱮ ᱪᱟᱞᱟᱜᱼᱟ, ᱡᱩᱫᱤ ᱨᱟᱡᱽᱟᱹᱨᱤ ᱦᱤᱥᱟᱹ ᱦᱤᱥᱤ ᱠᱷᱚᱱ ᱵᱚᱱ ᱥᱟᱦᱟ ᱫᱟᱲᱮᱭᱟᱜᱼᱟ᱾ ᱥᱟᱬᱮᱥᱤᱭᱟᱹ ᱯᱷᱨᱟᱝᱠ ᱥᱩᱢᱟᱱ ᱧᱩᱛᱩᱢᱟᱱ ᱞᱟᱹᱭ ᱠᱟᱜᱼᱟᱭ, ᱠᱚᱭᱞᱟ, ᱯᱮᱴᱨᱳᱞᱤᱭᱟᱢ, ᱤᱭᱩᱨᱮᱱᱤᱭᱟᱢ, ᱛᱷᱳᱨᱤᱭᱟᱢ, ᱯᱨᱟᱠᱨᱤᱛᱤᱠ ᱜᱮᱥ ᱮᱢᱟᱱ ᱠᱷᱟᱹᱫᱟᱹᱱ ᱨᱮ ᱪᱟᱵᱟ ᱞᱮᱱ ᱨᱮᱦᱚᱸ, ᱢᱟᱹᱱᱢᱤ ᱠᱚ ᱥᱤᱧ ᱪᱟᱸᱫᱚ ᱴᱷᱮᱱ ᱠᱷᱚᱱ ᱥᱤᱢᱟᱹ ᱪᱷᱟᱰᱟ ᱢᱟᱨᱥᱟᱞ ᱮᱞᱟᱝ ᱫᱟᱲᱮ ᱠᱚ ᱧᱟᱢ ᱫᱟᱲᱮᱭᱟᱜᱼᱟ ᱦᱟᱯᱮᱱ ᱫᱤᱱ ᱨᱮ, ᱡᱟᱦᱟᱸ ᱫᱚ ᱵᱤᱡᱽᱞᱤ ᱛᱮᱭᱟᱨ ᱠᱟᱹᱢᱤ ᱨᱮ ᱟᱱᱟᱴ ᱫᱚ ᱵᱟᱭ ᱦᱩᱭᱩᱜᱼᱟ᱾ ᱟᱸᱡᱚᱢ ᱠᱮᱫᱟ ᱵᱚᱱ ᱟᱯᱮ ᱥᱳᱞᱟᱨ ᱮᱱᱟᱨᱡᱤ ᱨᱮᱱᱟᱜ ᱵᱮᱵᱚᱦᱟᱨ ᱵᱟᱵᱚᱫ ᱛᱮ ᱛᱷᱩᱛᱤ, ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤᱭᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱜᱟᱭᱟᱱ ᱜᱟᱞᱟᱝ ᱠᱟᱹᱦᱱᱤ ᱢᱟᱨᱥᱟᱞ᱾ ᱠᱟᱹᱦᱱᱤ ᱫᱚᱭ ᱞᱟᱹᱭᱟ ᱥᱩᱵᱨᱚᱛᱚ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢᱟᱜ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱪᱚᱱᱫᱚᱱ ᱵᱩᱨᱩ ᱨᱮᱢᱟ ᱪᱚᱱᱫᱚᱱ ᱪᱟᱢᱯᱟ ᱵᱟᱱᱮ ᱜᱟᱶ, ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱤᱱᱟᱹ ᱜᱟᱶ ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾